ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱜᱩᱜᱩᱞ ᱮᱠᱟᱣᱩᱱᱴ, ᱡᱟᱦᱟᱸ ᱫᱚ ᱟᱵᱚ ᱡᱤᱢᱮᱞ ᱮᱠᱟᱣᱩᱱᱴ ᱴᱩ ᱥᱴᱮᱯ ᱵᱷᱮᱨᱤᱯᱷᱤᱠᱮᱥᱚᱱ ᱪᱤᱠᱟᱹ ᱞᱮᱠᱟ ᱛᱮᱵᱚᱱ ᱮᱱᱟᱵᱚᱞᱟ᱾ ᱛᱚ ᱮᱱᱟᱵᱚᱞ ᱠᱟᱛᱮᱫ ᱟᱵᱚᱣᱟᱜ ᱯᱷᱟᱭᱫᱟ ᱪᱮᱫ ᱥᱮ ᱞᱟᱵᱷ ᱪᱮᱫ, ᱟᱨ ᱵᱟᱝ ᱮᱱᱟᱵᱚᱞ ᱠᱟᱛᱮᱫ ᱟᱵᱚᱣᱟᱜ ᱞᱚᱠᱥᱟᱱ ᱪᱮᱫ, ᱛᱚ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱛᱚ ᱜᱟᱛᱮ ᱠᱚ, ᱟᱵᱚ ᱥᱟᱱᱟᱢ ᱠᱚᱜᱮ ᱵᱚᱱ ᱵᱟᱲᱟᱭᱟ, ᱟᱵᱚᱣᱟᱜ ᱡᱤᱢᱮᱞ ᱮᱠᱟᱣᱩᱱᱴ ᱟᱨ ᱯᱟᱥᱣᱟᱨᱰ ᱡᱩᱫᱤ ᱡᱟᱦᱟᱸᱭᱟᱜ ᱦᱟᱛ ᱨᱮ ᱪᱟᱞᱟᱜᱼᱟ, ᱩᱱᱤ ᱟᱵᱚᱣᱟᱜ ᱡᱤᱢᱮᱞ ᱮᱠᱟᱣᱩᱱᱴ ᱦᱟᱸᱰᱮ ᱱᱟᱰᱮ ᱞᱚᱜᱤᱱ ᱠᱟᱛᱮᱫ ᱟᱵᱚᱭ ᱦᱮᱠ ᱫᱟᱲᱮᱭᱟᱵᱚᱱᱟᱭ, ᱟᱵᱚᱣᱟᱜ ᱰᱤᱴᱮᱞᱥ ᱮ ᱵᱟᱲᱟᱭ ᱫᱟᱲᱮᱭᱟᱜᱼᱟᱭ᱾ ᱢᱮᱱᱠᱷᱟᱱ ᱜᱟᱛᱮ ᱠᱚ, ᱟᱵᱚᱣᱟᱜ ᱜᱩᱜᱩᱞ ᱮᱠᱟᱣᱩᱱᱴ ᱡᱩᱫᱤ ᱴᱩ ᱥᱴᱮᱯ ᱵᱷᱮᱨᱤᱯᱷᱤᱠᱮᱥᱚᱱ ᱮᱱᱟᱵᱚᱞ ᱛᱟᱦᱮᱱᱟ, ᱢᱮᱱᱠᱷᱟᱱ ᱡᱟᱦᱟᱸᱭ ᱴᱷᱮᱱ ᱟᱵᱚᱣᱟᱜ ᱡᱤᱢᱮᱞ ᱮᱠᱟᱣᱩᱱᱴ ᱟᱨ ᱯᱟᱥᱣᱟᱨᱰ ᱪᱟᱞᱟᱜ ᱨᱮᱦᱚᱸ, ᱩᱱᱤ ᱫᱚ ᱥᱚᱦᱚᱡ ᱨᱮ ᱟᱵᱚᱣᱟᱜ ᱡᱤᱢᱮᱞ ᱮᱠᱟᱣᱩᱱᱴ ᱦᱟᱸᱰᱮ ᱱᱟᱰᱮ ᱞᱚᱜᱤᱱ ᱠᱟᱛᱮᱫ ᱟᱵᱚ ᱫᱚ ᱵᱟᱭ ᱦᱮᱠ ᱫᱟᱲᱮᱭᱟᱵᱚᱱᱟᱭ᱾ ᱪᱮᱫᱟᱜ ᱥᱮ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱮᱱᱟᱵᱚᱞ ᱛᱟᱦᱮᱱ ᱫᱟᱨᱟᱭ ᱛᱮ ᱟᱵᱚ ᱜᱩᱜᱩᱞ ᱢᱟᱫᱽᱫᱷᱚᱢ ᱠᱷᱚᱱᱟᱜ ᱱᱳᱴᱤᱯᱷᱤᱠᱮᱥᱚᱱ ᱢᱤᱫᱴᱟᱝ ᱦᱮᱡ ᱟᱵᱚᱱᱟ, ᱡᱟᱦᱟᱸ ᱱᱳᱴᱤᱯᱷᱤᱠᱮᱥᱚᱱ ᱨᱮ ᱟᱵᱚ ᱯᱟᱨᱢᱤᱥᱚᱱ ᱵᱚᱱ ᱮᱢ ᱞᱮᱱᱟ, ᱩᱱᱤ ᱦᱚᱲ ᱟᱵᱚᱣᱟᱜ ᱡᱤᱢᱮᱞ ᱮᱠᱟᱣᱩᱱᱴ ᱦᱟᱸᱰᱮ ᱱᱟᱰᱮ ᱞᱚᱜᱤᱱ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱟᱨ ᱯᱩᱭᱞᱩ ᱨᱮ ᱱᱮᱦᱚᱨ ᱜᱟᱛᱮ ᱠᱚ, ᱱᱚᱣᱟ ᱵᱷᱤᱰᱤᱭᱳ ᱡᱟᱦᱟᱸᱭ ᱯᱮ ᱧᱮᱞᱮᱫ ᱛᱟᱵᱚᱱᱟ ᱟᱨ ᱱᱚᱣᱟ ᱪᱮᱱᱮᱞ ᱱᱤᱛ ᱦᱚᱸ ᱵᱟᱝ ᱯᱮ ᱥᱟᱵᱥᱠᱨᱟᱭᱤᱵ ᱟᱠᱟᱫᱼᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱯᱨᱮᱥ ᱛᱟᱵᱚᱱ ᱯᱮ᱾ ᱛᱚ ᱜᱟᱛᱮ ᱠᱚ, ᱫᱮᱞᱟ ᱵᱚᱱ ᱮᱛᱚᱦᱚᱵ ᱞᱮᱜᱮ᱾ ᱯᱩᱭᱞᱩ ᱨᱮ ᱜᱟᱛᱮ ᱠᱚ, ᱟᱵᱚᱣᱟᱜ ᱜᱩᱜᱩᱞ ᱵᱚᱱ ᱳᱯᱮᱱᱟ᱾ ᱜᱩᱜᱩᱞ ᱳᱯᱮᱱ ᱛᱟᱭᱚᱢ ᱜᱟᱛᱮ ᱠᱚ, ᱟᱵᱚ ᱚᱱᱟ ᱜᱩᱜᱩᱞ ᱨᱮᱱᱟᱜ ᱥᱟᱨᱪ ᱵᱟᱨ ᱨᱮ ᱥᱟᱨᱪ ᱟᱵᱚᱱ ᱴᱩ ᱥᱴᱮᱯ ᱵᱷᱮᱨᱤᱯᱷᱤᱠᱮᱥᱚᱱ ᱚᱞ ᱠᱟᱛᱮ᱾ ᱛᱚ ᱱᱚᱰᱮ ᱤᱧ ᱴᱩ ᱥᱴᱮᱯ ᱵᱷᱮᱨᱤᱯᱷᱤᱠᱮᱥᱚᱱ ᱚᱞ ᱠᱟᱛᱮ ᱤᱧ ᱥᱟᱨᱪ ᱮᱜᱼᱟ᱾ ᱛᱚ ᱱᱚᱰᱮᱧ ᱚᱞᱟ ᱴᱩ ᱥᱴᱮᱯ ᱵᱷᱮᱨᱤᱯᱷᱤᱠᱮᱥᱚᱱ᱾ ᱛᱚ ᱚᱱᱟ ᱴᱟᱭᱤᱯ ᱠᱟᱛᱮᱫ ᱜᱟᱛᱮ ᱠᱚ ᱟᱵᱚ ᱥᱟᱨᱪ ᱟᱵᱚ᱾ ᱥᱟᱨᱪ ᱛᱟᱭᱚᱢ ᱜᱟᱛᱮ ᱠᱚ ᱧᱮᱞᱟᱵᱚᱱ ᱱᱚᱰᱮ ᱟᱹᱰᱤᱜᱟᱱ ᱣᱮᱵᱥᱟᱭᱤᱴ ᱳᱯᱮᱱ ᱦᱤᱡᱩᱜᱼᱟ᱾ ᱢᱮᱱᱠᱷᱟᱱ ᱫᱚ ᱟᱵᱚ ᱜᱟᱛᱮ ᱠᱚ, ᱟᱵᱚ ᱫᱚᱵᱚᱱ ᱯᱟᱸᱡᱟᱭᱟ ᱜᱩᱜᱩᱞ ᱨᱮᱱᱟᱜ᱾ ᱛᱚ ᱱᱚᱰᱮ ᱯᱮ ᱧᱮᱞᱮᱜᱼᱟ ᱱᱚᱜᱼᱚᱭ ᱜᱩᱜᱩᱞ ᱟᱭᱠᱚᱱ ᱢᱮᱱᱟᱜ ᱟᱠᱟᱫᱟ ᱟᱨ ᱜᱩᱜᱩᱞ ᱴᱩ ᱥᱴᱮᱯ ᱵᱷᱮᱨᱤᱯᱷᱤᱠᱮᱥᱚᱱ ᱣᱮᱵᱥᱟᱭᱤᱴ ᱚᱞ ᱟᱠᱟᱱᱟ᱾ ᱛᱚ ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱛᱟᱭᱚᱢ ᱜᱟᱛᱮ ᱠᱚ ᱟᱵᱚ ᱢᱤᱫᱴᱟᱝ ᱯᱮᱡᱽ ᱛᱮ ᱤᱫᱤ ᱵᱚᱱᱟᱭ, ᱡᱟᱦᱟᱸ ᱫᱚ ᱴᱩ ᱥᱴᱮᱯ ᱵᱷᱮᱨᱤᱯᱷᱤᱠᱮᱥᱚᱱ ᱨᱮᱱᱟᱜ ᱦᱚᱛᱮᱡ ᱛᱮ ᱡᱟᱦᱟᱸ ᱫᱚ ᱚᱞ ᱟᱠᱟᱱᱟ᱾ ᱛᱚ ᱱᱚᱰᱮ ᱫᱚ ᱪᱮᱫ ᱦᱚᱸ ᱵᱟᱵᱚ ᱪᱤᱠᱟᱹᱭᱟ, ᱰᱟᱭᱨᱮᱠᱴ ᱟᱵᱚ ᱥᱠᱨᱚᱞ ᱠᱟᱛᱮ ᱞᱟᱛᱟᱨ ᱥᱮᱫ ᱵᱚᱱ ᱦᱤᱡᱩᱜᱼᱟ, ᱟᱬᱜᱚᱱᱟᱵᱚᱱ᱾ ᱞᱟᱛᱟᱨ ᱥᱮᱫ ᱟᱬᱜᱚ ᱠᱟᱛᱮ ᱱᱚᱰᱮ ᱵᱚᱱ ᱧᱮᱞᱟ ᱜᱮᱴ ᱥᱴᱟᱨᱴᱮᱰ ᱢᱮᱱᱟᱜ ᱟᱠᱟᱫᱟ᱾ ᱛᱚ ᱱᱚᱣᱟ ᱨᱮᱵᱚᱱ ᱠᱞᱤᱠᱟ᱾ ᱛᱚ ᱱᱚᱣᱟ ᱨᱮ ᱠᱞᱤᱠ ᱛᱟᱭᱚᱢ ᱜᱟᱛᱮ ᱠᱚ ᱱᱤᱛᱚᱜ ᱮ ᱟᱹᱜᱩ ᱵᱚᱱᱟᱭ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱦᱳᱢ ᱯᱮᱡᱽ ᱛᱮ᱾ ᱱᱚᱰᱮ ᱚᱞ ᱟᱠᱟᱱᱟ ᱴᱩ ᱥᱴᱮᱯ ᱵᱷᱮᱨᱤᱯᱷᱤᱠᱮᱥᱚᱱ ᱨᱮᱱᱟᱜ ᱰᱤᱴᱮᱞᱥ, ᱡᱮ ᱟᱵᱚ ᱴᱩ ᱥᱴᱮᱯ ᱵᱷᱮᱨᱤᱯᱷᱤᱠᱮᱥᱚᱱ ᱡᱩᱫᱤ ᱵᱚᱱ ᱮᱱᱮᱵᱚᱞᱟ, ᱟᱵᱚ ᱛᱷᱟᱨᱰ ᱯᱟᱨᱥᱚᱱ ᱟᱵᱚᱣᱟᱜ ᱡᱤᱢᱮᱞ ᱡᱩᱫᱤ ᱞᱚᱜ ᱤᱱᱟᱭ, ᱛᱚ ᱟᱵᱚᱣᱟᱜ ᱯᱟᱨᱢᱤᱥᱚᱱ ᱞᱟᱜᱟᱜᱼᱟ᱾ ᱱᱚᱣᱟ ᱡᱤᱱᱤᱥ ᱱᱚᱰᱮ ᱫᱚ ᱚᱞ ᱟᱠᱟᱱᱟ᱾ ᱛᱚ ᱜᱟᱛᱮ ᱠᱚ, ᱱᱚᱰᱮ ᱦᱚᱸ ᱟᱵᱚ ᱪᱮᱫ ᱦᱚᱸ ᱵᱟᱵᱚᱱ ᱪᱤᱠᱟᱹᱭᱟ, ᱯᱩᱨᱟᱹ ᱞᱟᱛᱟᱨ ᱨᱮ ᱡᱟᱦᱟᱸ ᱢᱮᱱᱟᱜ ᱟᱠᱟᱫᱟ ᱜᱮᱴ ᱥᱴᱟᱨᱴᱮᱰ, ᱟᱵᱚ ᱰᱟᱭᱨᱮᱠᱴᱞᱤ ᱚᱱᱟ ᱨᱮᱵᱚᱱ ᱠᱞᱤᱠᱟ᱾ ᱛᱚ ᱱᱚᱣᱟ ᱨᱮ ᱠᱞᱤᱠ ᱟᱵᱚᱱ᱾ ᱱᱚᱣᱟ ᱨᱮ ᱠᱞᱤᱠ ᱛᱟᱭᱚᱢ ᱜᱟᱛᱮ ᱠᱚ, ᱟᱨ ᱢᱤᱫᱴᱟᱝ ᱯᱮᱡᱽ ᱛᱮ ᱤᱫᱤ ᱵᱚᱱᱟᱭ, ᱡᱟᱦᱟᱸ ᱫᱚ ᱠᱟᱱᱟ ᱟᱵᱚᱣᱟᱜ ᱡᱤᱢᱮᱞ ᱮᱠᱟᱣᱩᱱᱴ ᱦᱤᱡᱩᱜ ᱛᱟᱵᱚᱱᱟ ᱟᱨ ᱚᱸᱰᱮ ᱯᱟᱥᱣᱟᱨᱰ ᱢᱤᱫᱴᱟᱝ ᱮ ᱠᱚᱠᱚᱭ ᱠᱟᱱᱟᱭ᱾ ᱛᱚ ᱜᱟᱛᱮ ᱠᱚ, ᱤᱧᱟᱹᱜ ᱱᱚᱜᱼᱚᱭ ᱡᱟᱦᱟᱸ ᱫᱚ ᱱᱚᱣᱟ ᱤᱭᱩᱴᱩᱵᱽ ᱪᱮᱱᱮᱞ ᱢᱮᱱᱟᱜ ᱛᱤᱧᱟᱹ, ᱱᱚᱣᱟ ᱡᱤᱢᱮᱞ ᱦᱮᱡ ᱟᱠᱟᱱᱟ᱾ ᱛᱚ ᱤᱧ ᱱᱚᱣᱟ ᱯᱟᱞᱴᱟᱣ ᱞᱟᱹᱜᱤᱫ ᱛᱮ ᱱᱚᱣᱟ ᱮᱨᱳ ᱨᱮᱧ ᱠᱞᱤᱠᱟ, ᱪᱮᱫᱟᱜ ᱥᱮ ᱮᱴᱟᱜ ᱡᱤᱢᱮᱞ ᱮᱠᱟᱣᱩᱱᱴ ᱤᱧ ᱫᱩᱧ ᱵᱷᱮᱨᱤᱯᱷᱤᱠᱮᱥᱚᱱ ᱞᱟᱹᱜᱤᱫ᱾ ᱛᱚ ᱜᱟᱛᱮ ᱠᱚ, ᱱᱚᱰᱮ ᱠᱷᱚᱱᱟᱜ ᱢᱤᱫᱴᱟᱝ ᱤᱧ ᱪᱩᱡᱟ, ᱡᱟᱦᱟᱸ ᱵᱟᱹᱧ ᱵᱷᱮᱨᱤᱯᱷᱤᱠᱮᱥᱚᱱ ᱟᱠᱟᱫᱼᱟ ᱴᱩ ᱥᱴᱮᱯ᱾ ᱛᱚ ᱚᱱᱟ ᱪᱩᱡᱽ ᱠᱟᱛᱮᱫ ᱚᱱᱟ ᱨᱮᱱᱟᱜ ᱯᱟᱥᱣᱟᱨᱰ ᱤᱧ ᱮᱢᱟ᱾ ᱤᱱᱟᱹ ᱛᱟᱭᱚᱢ ᱱᱚᱰᱮ ᱱᱮᱠᱥᱴ ᱨᱮᱵᱚᱱ ᱠᱞᱤᱠ ᱜᱚᱫ ᱠᱟᱜᱼᱟ᱾ ᱱᱮᱠᱥᱴ ᱨᱮ ᱠᱞᱤᱠ ᱛᱟᱭᱚᱢ ᱜᱟᱛᱮ ᱠᱚ, ᱟᱵᱚ ᱴᱩ ᱥᱴᱮᱯ ᱵᱷᱮᱨᱤᱯᱷᱤᱠᱮᱥᱚᱱ ᱨᱮᱱᱟᱜ ᱟᱨ ᱢᱤᱫᱴᱟᱝ ᱯᱮᱡᱽ ᱛᱮ ᱤᱫᱤ ᱵᱚᱱᱟᱭ᱾ ᱛᱚ ᱱᱚᱰᱮ ᱯᱟᱥᱣᱟᱨᱰ ᱥᱮᱵᱷ ᱮ ᱞᱟᱹᱭᱮᱫᱼᱟᱭ, ᱥᱮᱵᱷ ᱠᱟᱜ ᱟᱹᱱᱟᱹᱧ, ᱥᱮᱵᱷ ᱟᱵᱚᱱ᱾ ᱤᱱᱟᱹ ᱛᱟᱭᱚᱢ ᱜᱟᱛᱮ ᱠᱚ, ᱟᱵᱚ ᱞᱟᱛᱟᱨ ᱥᱮᱫ ᱥᱠᱨᱚᱞ ᱠᱟᱛᱮ ᱵᱚᱱ ᱦᱤᱡᱩᱜᱼᱟ᱾ ᱱᱚᱰᱮ ᱵᱚᱱ ᱧᱮᱞᱟ ᱠᱚᱱᱴᱤᱱᱤᱭᱩ ᱚᱞ ᱢᱮᱱᱟᱜ ᱟᱠᱟᱫᱟ᱾ ᱛᱚ ᱚᱱᱟ ᱠᱚᱱᱴᱤᱱᱤᱭᱩ ᱨᱮᱵᱚᱱ ᱠᱞᱤᱠᱟ᱾ ᱚᱱᱟᱨᱮ ᱠᱞᱤᱠ ᱛᱟᱭᱚᱢ ᱜᱟᱛᱮ ᱠᱚ, ᱟᱨ ᱢᱤᱫᱴᱟᱝ ᱥᱴᱮᱯ ᱛᱮ ᱤᱫᱤ ᱵᱚᱱᱟᱭ᱾ ᱛᱚ ᱠᱟᱹᱴᱤᱡ ᱱᱮᱴ ᱠᱟᱹᱴᱤᱡ ᱥᱞᱳ ᱪᱟᱹᱞᱩᱜ ᱠᱟᱱᱟ ᱜᱟᱛᱮ ᱠᱚ, ᱥᱚᱨᱤ᱾ ᱛᱚ ᱱᱚᱜᱼᱚᱭ ᱦᱮᱡ ᱟᱠᱟᱱᱟ᱾ ᱛᱚ ᱜᱟᱛᱮ ᱠᱚ, ᱱᱚᱜᱼᱚ ᱱᱚᱝᱠᱟᱱ ᱥᱴᱮᱯ ᱛᱮ ᱟᱹᱜᱩ ᱵᱚᱱᱟᱭ᱾ ᱛᱚ ᱱᱚᱣᱟ ᱥᱴᱮᱯ ᱫᱚ ᱜᱟᱛᱮ ᱠᱚ ᱧᱮᱞᱮᱫ ᱛᱟᱯᱮ, ᱱᱚᱣᱟ ᱫᱚ ᱡᱚᱠᱷᱚᱱ ᱜᱮ ᱮᱴᱟᱜ ᱦᱚᱲ ᱟᱵᱚᱣᱟᱜ ᱡᱤᱢᱮᱞ ᱮᱠᱟᱣᱩᱱᱴ ᱠᱚ ᱞᱚᱜᱤᱱᱟ ᱦᱟᱸᱰᱮ ᱱᱟᱰᱮ, ᱛᱚ ᱱᱚᱝᱠᱟ ᱜᱮ ᱟᱵᱚ ᱴᱷᱮᱱ ᱯᱟᱨᱢᱤᱥᱚᱱ ᱦᱟᱛᱟᱣ ᱞᱟᱹᱜᱤᱫ ᱭᱮᱥ ᱟᱨ ᱱᱳ ᱱᱚᱝᱠᱟ ᱱᱳᱴᱤᱯᱷᱤᱠᱮᱥᱚᱱ ᱦᱮᱡ ᱟᱵᱚᱱᱟ᱾ ᱛᱚ ᱜᱟᱛᱮ ᱠᱚ, ᱩᱱ ᱡᱚᱠᱷᱚᱱ ᱫᱚ ᱟᱵᱚ ᱯᱟᱨᱢᱤᱥᱚᱱ ᱡᱩᱫᱤ ᱮᱢᱟ ᱠᱚᱣᱟ ᱵᱚᱱ, ᱛᱚ ᱭᱮᱥ ᱨᱮᱵᱚᱱ ᱠᱞᱤᱠᱟ, ᱟᱨ ᱵᱟᱵᱚᱱ ᱮᱢᱟ ᱠᱚ ᱠᱷᱟᱱ ᱱᱳ ᱨᱮᱵᱚᱱ ᱠᱞᱤᱠᱟ᱾ ᱛᱚ ᱜᱟᱛᱮ ᱠᱚ, ᱱᱤᱛᱚᱜ ᱫᱚ ᱡᱮᱦᱮᱛᱩ ᱟᱵᱚ ᱮᱱᱟᱵᱮᱞ ᱮᱫᱼᱟ ᱵᱚᱱ, ᱛᱚ ᱱᱤᱛᱚᱜ ᱫᱚ ᱭᱮᱥ ᱨᱮᱵᱚᱱ ᱠᱞᱤᱠᱟ᱾ ᱛᱚ ᱭᱮᱥ ᱨᱮ ᱠᱞᱤᱠ ᱠᱟᱛᱮᱫ ᱜᱟᱛᱮ ᱠᱚ, ᱟᱵᱚ ᱟᱨ ᱢᱤᱫᱴᱟᱝ ᱥᱴᱮᱯ ᱤᱫᱤ ᱵᱚᱱᱟᱭ, ᱡᱟᱦᱟᱸ ᱫᱚ ᱟᱵᱚᱣᱟᱜ ᱯᱷᱳᱱ ᱱᱟᱢᱵᱟᱨ ᱦᱟᱛᱟᱣᱟᱭ, ᱚᱴᱳᱢᱮᱴᱤᱠᱞᱤ ᱦᱤᱡᱩᱜᱼᱟ᱾ ᱤᱱᱟᱹ ᱛᱟᱭᱚᱢ ᱱᱚᱣᱟ ᱵᱷᱮᱨᱤᱯᱷᱤᱠᱮᱥᱚᱱ, ᱯᱷᱳᱱ ᱱᱟᱢᱵᱟᱨ ᱵᱷᱮᱨᱤᱯᱷᱤᱠᱮᱥᱚᱱ ᱦᱩᱭᱩᱜ ᱛᱟᱵᱚᱱᱟ᱾ ᱛᱚ ᱟᱵᱚ ᱴᱮᱠᱥᱴ ᱢᱮᱥᱮᱡᱽ ᱛᱮᱵᱚᱱ ᱦᱟᱛᱟᱣᱟ᱾ ᱛᱚ ᱤᱱᱟᱹ ᱛᱟᱭᱚᱢ ᱱᱚᱣᱟ ᱥᱮᱱᱰ ᱨᱮᱵᱚᱱ ᱠᱞᱤᱠᱟ᱾ ᱥᱮᱱᱰ ᱨᱮ ᱠᱞᱤᱠ ᱛᱟᱭᱚᱢ ᱜᱟᱛᱮ ᱠᱚ, ᱟᱵᱚᱣᱟᱜ ᱵᱷᱮᱨᱤᱯᱷᱤᱠᱮᱥᱚᱱ ᱠᱳᱰ ᱦᱤᱡᱩᱜᱼᱟ᱾ ᱛᱚ ᱱᱚᱜᱼᱚᱭ ᱦᱮᱡ ᱮᱱᱟ᱾ ᱛᱚ ᱧᱮᱞ ᱠᱮᱜᱼᱟ ᱯᱮ, ᱛᱚ ᱱᱚᱰᱮ ᱠᱷᱚᱱᱟᱜ ᱟᱵᱚ ᱰᱟᱭᱨᱮᱠᱴᱞᱤ ᱠᱚᱯᱤ ᱫᱟᱲᱮᱭᱟᱜᱼᱟ ᱵᱚᱱ, ᱵᱟᱠᱷᱟᱱ ᱵᱚᱱ ᱴᱟᱭᱤᱯ ᱫᱟᱲᱮᱭᱟᱜᱼᱟ᱾ ᱛᱚ ᱱᱚᱰᱮ ᱮᱱᱴᱟᱨ ᱠᱳᱰ ᱨᱮ ᱱᱚᱣᱟ ᱟᱵᱚᱣᱟᱜ ᱡᱟᱦᱟᱸ ᱱᱤᱛᱚᱜ ᱦᱮᱡ ᱮᱱ ᱫᱚ, ᱛᱚ ᱚᱱᱟ ᱠᱳᱰ ᱵᱚᱱ ᱱᱚᱰᱮ ᱵᱚᱱ ᱮᱱᱴᱨᱤ ᱠᱟᱛᱮ ᱟᱫᱚ ᱵᱚ ᱱᱮᱠᱥᱴ ᱨᱮᱵᱚᱱ ᱠᱞᱤᱠᱟ᱾ ᱱᱚᱣᱟ ᱱᱮᱠᱥᱴ ᱨᱮ ᱠᱞᱤᱠ ᱠᱟᱛᱮ ᱜᱟᱛᱮ ᱠᱚ ᱟᱵᱚᱣᱟᱜ ᱵᱷᱮᱨᱤᱯᱷᱤᱠᱮᱥᱚᱱ ᱦᱩᱭ ᱡᱚᱝᱟ ᱟᱵᱚᱣᱟᱜ ᱯᱷᱳᱱ ᱱᱟᱢᱵᱟᱨ ᱨᱮᱱᱟᱜ᱾ ᱛᱚ ᱟᱵᱚᱣᱟᱜ ᱥᱟᱨᱟ ᱯᱨᱚᱥᱮᱥ ᱫᱚ ᱠᱚᱢᱯᱞᱤᱴ ᱦᱮᱡ ᱦᱩᱭ ᱠᱟᱱᱟ᱾ ᱛᱚ ᱱᱤᱛᱚᱜ ᱠᱷᱟᱹᱞᱤ ᱟᱵᱚ ᱴᱟᱨᱱ ᱚᱱ ᱨᱮᱵᱚᱱ ᱠᱞᱤᱠᱟ᱾ ᱛᱚ ᱴᱟᱨᱱ ᱚᱱ ᱨᱮ ᱠᱞᱤᱠ ᱛᱟᱭᱚᱢ ᱜᱟᱛᱮ ᱠᱚ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱫᱚ ᱴᱳᱴᱟᱞᱤ ᱚᱱ ᱡᱚᱝᱟᱜᱼᱟ᱾ ᱛᱚ ᱱᱚᱰᱮ ᱯᱮ ᱧᱮᱞᱮᱜᱼᱟ, ᱱᱚᱰᱮ ᱫᱚ ᱟᱵᱚ ᱱᱚᱣᱟ ᱡᱩᱫᱤ ᱵᱚᱱ ᱚᱯᱷ ᱵᱚᱱ ᱪᱟᱦᱟᱣᱟ ᱛᱚ ᱤᱡᱤ ᱵᱷᱟᱵᱛᱮ ᱚᱯᱷ ᱫᱟᱲᱮᱭᱟᱜᱼᱟ ᱵᱚᱱ᱾ ᱛᱚ ᱜᱟᱛᱮ ᱠᱚ, ᱱᱚᱝᱠᱟ ᱠᱟᱛᱮ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱮᱱᱟᱵᱚᱞ ᱠᱟᱛᱮ ᱜᱟᱛᱮ ᱠᱚ ᱟᱵᱚᱣᱟᱜ ᱡᱤᱢᱮᱞ ᱮᱠᱟᱣᱩᱱᱴ ᱥᱤᱠᱩᱨ ᱟᱨ ᱥᱮᱯᱴᱤ ᱵᱚᱱ ᱫᱚᱦᱚ ᱫᱟᱲᱮᱭᱟᱜᱼᱟ᱾ ᱢᱟ ᱮᱱᱠᱷᱟᱱ ᱜᱟᱛᱮ ᱠᱚ, ᱡᱚᱦᱟᱨ᱾